ᱦᱟᱭ ᱦᱮᱞᱳ, ᱥᱟᱱᱟᱢ ᱜᱟᱛᱮ ᱠᱚ ᱡᱚᱦᱟᱨ᱾ ᱟᱨ ᱢᱤᱫᱴᱟᱝ ᱤᱧᱟᱹᱜ ᱱᱚᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱟᱞᱮ ᱞᱮ ᱪᱟᱞᱟᱜ ᱠᱟᱱᱟᱞᱮ ᱚᱲᱟᱜ ᱦᱚᱲ ᱜᱮ, ᱟᱞᱮᱭᱟᱜ ᱠᱟᱹᱢᱤ ᱦᱮᱱᱟᱜ, ᱠᱟᱢ ᱦᱮᱱᱟᱜ ᱟᱠᱟᱫ ᱛᱟᱞᱮᱭᱟ ᱟᱢᱰᱤᱦᱟ ᱴᱷᱟᱹᱠᱩᱨ ᱵᱟᱸᱫᱷ᱾ ᱟᱞᱮᱨᱮᱱ ᱡᱟᱦᱟᱸᱭ ᱠᱟᱹᱴᱤᱡ ᱵᱤᱴᱤ ᱴᱟᱜ ᱢᱮᱱᱟᱭ ᱛᱟᱞᱮᱭᱟ, ᱩᱱᱤ ᱟᱹᱰᱤ ᱜᱟᱱ ᱜᱮ ᱨᱟᱜ ᱮᱫᱟ᱾ ᱟᱫᱚ ᱠᱚ ᱢᱮᱱ ᱛᱟᱦᱮᱱᱟ ᱚᱸᱰᱮ ᱠᱷᱚᱱᱟᱜ ᱜᱤᱫᱟᱹᱨ ᱠᱚ ᱡᱚᱵᱮ ᱟᱹᱜᱩ ᱠᱚ ᱞᱮᱠᱷᱟᱱ ᱫᱚ ᱡᱟᱦᱟᱸ ᱠᱚ ᱡᱤᱫᱽᱫᱤᱭᱟ ᱚᱱᱟ ᱪᱟᱵᱟᱜ ᱛᱟᱠᱚᱣᱟ᱾ ᱛᱚ ᱜᱟᱛᱮ ᱠᱚ, ᱱᱚᱜᱼᱚᱭ ᱞᱟᱝ ᱜᱟᱹᱰᱤ ᱴᱷᱮᱱ ᱦᱮᱡ ᱟᱠᱟᱱᱟ, ᱱᱚᱜᱼᱚᱭ ᱜᱟᱹᱰᱤᱧ ᱤᱫᱤᱭᱟ᱾ ᱴᱷᱤᱠ᱾ ᱛᱚ ᱯᱷᱟᱭᱱᱟᱞᱤ ᱜᱟᱛᱮ ᱠᱚ, ᱟᱞᱮ ᱛᱮᱦᱮᱧ ᱱᱚᱰᱮ ᱞᱮ ᱥᱮᱴᱮᱨ ᱟᱠᱟᱱᱟ, ᱡᱟᱦᱟᱸ ᱡᱮ ᱟᱢᱰᱤᱦᱟ ᱥᱮ ᱪᱮᱫ ᱠᱚ ᱢᱮᱛᱟᱜᱼᱟ, ᱴᱷᱟᱹᱠᱩᱨ ᱵᱟᱸᱫᱷ᱾ ᱱᱚᱜᱼᱚᱭ ᱞᱟᱝ ᱚᱱᱟ ᱵᱟᱸᱫᱷ ᱴᱟᱜ᱾ ᱟᱨ ᱱᱤᱛᱚᱜ ᱡᱚᱵᱮᱜ ᱟᱞᱮ ᱱᱚᱰᱮ, ᱟᱞᱮ ᱞᱮ ᱡᱚᱵᱮᱜ ᱠᱟᱱᱟ, ᱟᱨ ᱦᱟᱱᱟ ᱵᱤᱴᱤ ᱛᱟᱹᱠᱤᱱ ᱫᱚ ᱦᱟᱱᱟ ᱥᱮᱫ ᱡᱚᱵᱮ ᱦᱩᱭᱩᱜᱼᱟ ᱦᱟᱸᱜ᱾ ᱟᱨ ᱱᱟᱱᱛᱮ ᱚᱱᱟ ᱚᱲᱟᱜ ᱢᱮᱱᱟᱜ ᱟᱠᱟᱫᱟ, ᱚᱱᱟ ᱚᱲᱟᱜ ᱴᱷᱮᱡ᱾ ᱩᱥᱠᱮ ᱵᱟᱫ ᱱᱚᱜᱼᱚ ᱱᱚᱣᱟ ᱴᱷᱮᱡ ᱦᱚᱸ ᱯᱷᱤᱨ ᱵᱟᱲᱮ ᱫᱟᱨᱮ ᱴᱷᱮᱡ ᱦᱚᱸ ᱯᱩᱡᱟᱹ ᱦᱩᱭᱩᱜᱼᱟ, ᱟᱨ ᱡᱚᱵᱮ ᱠᱟᱛᱮ ᱦᱟᱸᱜ ᱯᱩᱡᱟᱹ ᱯᱟᱴ ᱫᱚ ᱦᱩᱭᱩᱜᱼᱟ᱾ ᱟᱨ ᱱᱩᱠᱤᱱ, ᱱᱩᱭ ᱵᱤᱴᱤ, ᱱᱩᱭ ᱜᱮ ᱠᱷᱟᱹᱛᱤᱨ ᱛᱮᱜᱮ ᱦᱮᱡ ᱦᱩᱭ ᱠᱟᱱᱟ᱾ ᱟᱨ ᱱᱚᱜᱼᱚᱭ ᱡᱚᱵᱮ ᱞᱮ ᱥᱩᱨᱩ ᱠᱟᱫᱟ, ᱡᱚᱵᱮ ᱠᱟᱛᱮ ᱦᱟᱸᱜ ᱟᱨᱤᱧ ᱩᱫᱩᱜ ᱟᱯᱮ ᱛᱟᱵᱚᱱᱟ ᱦᱟᱸᱜ ᱡᱟᱦᱟᱸ ᱴᱷᱮᱡ ᱵᱚᱸᱜᱟ ᱵᱩᱨᱩ ᱥᱛᱷᱚᱞ, ᱚᱱᱟᱧ ᱩᱫᱩᱜ ᱟᱯᱮ ᱛᱟᱵᱚᱱᱟ ᱦᱟᱸᱜ᱾ ᱢᱟ ᱛᱚᱵᱮ ᱠᱚᱱᱴᱤᱱᱤᱭᱩ ᱵᱷᱤᱰᱤᱭᱳ ᱨᱮ ᱦᱟᱸᱜ ᱵᱮᱱᱟᱣ, ᱢᱟᱱᱮ ᱛᱟᱦᱮᱱ ᱛᱟᱵᱚᱱ ᱯᱮ, ᱴᱷᱤᱠ ᱛᱚ? ᱛᱚ ᱯᱷᱟᱭᱱᱟᱞᱤ ᱜᱟᱛᱮ ᱠᱚ, ᱡᱚᱵᱮ ᱥᱟᱹᱛ ᱠᱟᱱᱟᱞᱮ, ᱟᱨ ᱡᱚᱵᱮ ᱥᱟᱹᱛ ᱠᱟᱛᱮ ᱱᱚᱜᱼᱚᱭ ᱛᱚ ᱵᱤᱴᱤ ᱟᱨ ᱵᱟᱹᱵᱩ ᱫᱚ ᱚᱸᱰᱮ ᱡᱚᱵᱮ ᱦᱩᱭᱩᱜᱼᱟ ᱦᱟᱸᱜ᱾ ᱱᱤᱛᱚᱜ ᱪᱟᱞᱟᱜ ᱠᱟᱱᱟᱞᱮ ᱚᱸᱰᱮ ᱡᱚᱵᱮ ᱞᱟᱹᱜᱤᱫ᱾ ᱫᱟᱜ ᱫᱚ ᱨᱟᱠᱟᱵ ᱠᱮᱫᱟᱢ? ᱦᱮᱸ, ᱵᱟᱹᱞᱴᱤ ᱛᱮ ᱫᱟᱜ ᱨᱟᱠᱟᱵ ᱛᱚᱨᱟ ᱦᱩᱭᱩᱜ ᱠᱟᱱᱟ, ᱟᱨ ᱫᱟᱜ ᱨᱟᱠᱟᱵ ᱠᱟᱛᱮ ᱚᱱᱟ ᱢᱤᱫᱴᱮᱡ ᱫᱷᱤᱨᱤ ᱢᱮᱱᱟᱜ ᱟᱠᱟᱫᱟ, ᱚᱱᱟ ᱫᱷᱤᱨᱤ ᱴᱷᱮᱡ ᱦᱟᱸᱜ ᱢᱟᱱᱮ ᱡᱚᱵᱮ ᱦᱩᱭᱩᱜᱼᱟ ᱚᱸᱰᱮ ᱜᱮ᱾ ᱟᱨ ᱱᱚᱜᱼᱚ ᱱᱚᱣᱟ ᱠᱚᱨᱮ ᱵᱚᱸᱜᱟ ᱵᱩᱨᱩ ᱦᱩᱭᱩᱜᱼᱟ᱾ ᱫᱩ ᱫᱟᱜ ᱨᱟᱠᱟᱵᱟ᱾ ᱟᱭ, ᱟᱭ᱾ ᱜᱟᱛᱮ ᱠᱚ, ᱡᱟᱭᱜᱟᱴᱟᱜ ᱱᱚᱰᱮ ᱜᱮ ᱡᱚᱵᱮ ᱦᱩᱭᱩᱜᱼᱟ᱾ ᱜᱟᱹᱫᱤ ᱦᱚᱪᱚ ᱢᱮᱥᱮ᱾ ᱟᱨ ᱱᱚᱣᱟ ᱫᱷᱤᱨᱤ ᱪᱚᱴ ᱨᱮᱜᱮ ᱡᱚᱵᱮ ᱦᱩᱭᱩᱜᱼᱟ, ᱱᱚᱜᱼᱚᱭ ᱞᱟᱝ᱾ ᱟᱨ ᱱᱚᱰᱮ ᱡᱚᱵᱮ ᱵᱟᱲᱟ ᱠᱟᱛᱮ ᱩᱥᱠᱮ ᱵᱟᱫ ᱟᱞᱮ ᱦᱚᱸᱞᱮ ᱵᱚᱸᱜᱟ ᱵᱩᱨᱩᱜᱼᱟ, ᱟᱨ ᱩᱥᱠᱮ ᱵᱟᱫ ᱚᱲᱟᱜ ᱥᱮᱫ ᱦᱚᱸᱞᱮ ᱪᱟᱞᱟᱜᱼᱟ ᱦᱟᱸᱜ᱾ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱯᱷᱟᱭᱱᱟᱞᱤ ᱜᱟᱛᱮ ᱠᱚ, ᱵᱚᱸᱜᱟ ᱵᱩᱨᱩ ᱦᱩᱭᱱᱟ, ᱱᱤᱛᱚᱜ ᱫᱚ ᱚᱲᱟᱜ ᱛᱮᱞᱮ ᱢᱚᱦᱰᱟᱭᱮᱱᱟ᱾ ᱵᱟᱵᱟ ᱛᱟᱹᱠᱤᱱ ᱛᱟᱭᱱᱚᱢ ᱨᱮ ᱢᱮᱱᱟᱜ ᱠᱤᱱᱟ, ᱵᱟᱵᱟ ᱟᱨ ᱥᱟᱜᱮᱱ᱾ ᱟᱨ ᱱᱤᱛᱚᱜ ᱜᱟᱹᱰᱤ ᱴᱷᱮᱱ ᱞᱮ ᱪᱟᱞᱟᱜ ᱠᱟᱱᱟ᱾ ᱜᱟᱹᱰᱤ ᱠᱟᱹᱴᱤᱡ ᱥᱟᱺᱜᱤᱧ ᱧᱚᱜ ᱨᱮᱜᱮ ᱞᱮ ᱫᱚᱦᱚ ᱠᱟᱫᱟ, ᱠᱟᱭᱠᱤ ᱱᱚᱣᱟ ᱵᱟᱸᱫᱷ ᱯᱤᱸᱰᱟᱹ ᱠᱟᱱᱟ, ᱱᱚᱰᱮ ᱵᱟᱝ ᱵᱚᱞᱚᱜ ᱠᱟᱱᱟ ᱜᱟᱹᱰᱤ, ᱚᱱᱟ ᱠᱟᱭᱛᱮ᱾ ᱛᱚ ᱱᱚᱜᱼᱚᱭ ᱞᱟᱝ ᱟᱞᱮᱭᱟᱜ ᱜᱟᱹᱰᱤ ᱥᱮᱴᱮᱨ ᱮᱱᱟᱞᱮ᱾ ᱱᱤᱛᱚᱜ ᱱᱚᱸᱰᱮ ᱠᱷᱚᱱᱟᱜ ᱫᱚ ᱟᱫᱚ ᱚᱲᱟᱜ ᱞᱮ ᱪᱟᱞᱟᱜᱼᱟ᱾ ᱡᱚᱛᱚ ᱠᱟᱹᱢᱤ ᱠᱚ ᱦᱩᱭᱮᱱ ᱛᱟᱞᱮᱭᱟ, ᱨᱮᱸᱜᱮᱡ ᱛᱮᱜᱮ ᱦᱮᱡ ᱦᱩᱭ ᱠᱟᱱᱟ᱾ ᱟᱨ ᱱᱤᱛᱚᱜ ᱡᱚᱢ ᱵᱟᱲᱟ ᱠᱟᱛᱮ ᱚᱲᱟᱜ ᱥᱮᱴᱮᱨ ᱦᱩᱭᱩᱜᱼᱟ᱾ ᱟᱨ ᱴᱷᱤᱠ ᱜᱮᱭᱟ, ᱚᱱᱠᱟᱜᱮ ᱵᱞᱚᱜ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱡᱟᱦᱟᱸᱭ ᱠᱚᱜᱮ ᱟᱞᱮᱭᱟᱜ ᱪᱮᱱᱮᱞ ᱵᱟᱯᱮ ᱥᱟᱵᱥᱠᱨᱟᱭᱤᱵᱽ, ᱥᱮᱭᱟᱨ, ᱠᱚᱢᱮᱱᱴ ᱠᱟᱫᱟ, ᱩᱱᱠᱩ ᱠᱚᱫᱚ ᱥᱟᱵᱥᱠᱨᱟᱭᱤᱵᱽ, ᱥᱮᱭᱟᱨ, ᱠᱚᱢᱮᱱᱴ ᱛᱟᱞᱮ ᱯᱮ᱾ ᱱᱚᱜᱼᱚᱭ ᱞᱟᱝ ᱜᱟᱹᱰᱤ ᱴᱷᱮᱱ ᱞᱮ ᱦᱮᱡ ᱮᱱᱟ ᱟᱨ ᱱᱚᱰᱮ ᱜᱮ ᱦᱚᱲ ᱦᱚᱸ ᱢᱮᱱᱟᱜ ᱠᱚᱣᱟ᱾ ᱱᱤᱛᱚᱜ ᱫᱚ ᱴᱷᱤᱠ ᱜᱮᱭᱟ, ᱛᱚᱵᱮ ᱟᱞᱮ ᱫᱚᱞᱮ ᱪᱟᱞᱟᱜ ᱠᱟᱱᱟ᱾ ᱪᱮᱫ ᱴᱷᱤᱠ ᱜᱮ ᱥᱮ? ᱴᱷᱤᱠ ᱜᱮᱭᱟ ᱜᱟᱛᱮ ᱠᱚ, ᱡᱚᱦᱟᱨ ᱜᱮ᱾ ᱢᱟ ᱮᱱᱠᱷᱟᱱ ᱡᱟᱦᱟᱸᱭ ᱠᱚᱯᱮ ᱦᱤᱡᱩᱜ ᱛᱟᱵᱚᱱᱟ, ᱠᱩᱞᱤ ᱛᱟᱵᱚᱱᱟ ᱯᱮ ᱠᱚᱢᱮᱱᱴ ᱠᱟᱛᱮ᱾ ᱡᱟᱦᱟᱸᱭ ᱠᱚᱯᱮ ᱦᱮᱡ ᱟᱠᱟᱱᱟ ᱩᱱᱠᱩ ᱠᱚᱦᱚᱸ ᱯᱮ ᱞᱟᱹᱭᱟ᱾